ᱛᱮᱦᱮᱧ ᱫᱚ ᱥᱟᱱᱛᱟᱞᱤ ᱢᱤᱰᱤᱭᱟᱢ ᱢᱟᱹᱭ ᱵᱟᱹᱵᱩ ᱛᱟᱠᱚ ᱴᱷᱮᱱ ᱠᱷᱚᱱ ᱤᱠᱟᱹᱧ ᱠᱷᱚᱡ ᱟᱠᱟᱫᱟ ᱤᱧᱟᱹᱜ ᱠᱤᱪᱷᱩ ᱯᱚᱭᱮᱱᱴ ᱠᱷᱚᱱᱟᱜ, ᱡᱮ ᱱᱚᱣᱟ ᱠᱚᱨᱮ ᱫᱚ ᱚᱱᱠᱟ ᱯᱚᱭᱮᱱᱴ ᱵᱟᱹᱱᱩᱜᱼᱟ᱾ ᱢᱟᱱᱮ ᱦᱩᱭᱩᱜ ᱠᱟᱱᱟ ᱱᱚᱝᱠᱟ, ᱢᱤᱫᱴᱟᱝ ᱵᱷᱟᱥᱟᱭ ᱚᱛᱤᱠᱨᱚᱢᱮᱭᱟ, ᱦᱮᱸ? ᱡᱚᱠᱷᱚᱱ ᱜᱮ ᱢᱤᱫᱴᱤᱡ ᱚᱱᱩᱵᱟᱫᱟᱢ ᱡᱟᱦᱟᱸ ᱡᱤᱱᱤᱥ, ᱢᱤᱫ ᱦᱚᱲ, ᱵᱟᱨᱭᱟ ᱜᱟᱛᱮ ᱠᱚᱲᱟ ᱥᱮ ᱵᱟᱨᱭᱟ ᱦᱚᱲ ᱟᱵᱚ ᱦᱚᱲ ᱦᱚᱲ ᱛᱮᱵᱚᱱ ᱨᱚᱲ ᱠᱟᱱᱟ, ᱚᱱᱟ ᱡᱩᱫᱤ ᱮᱴᱟᱜ ᱦᱚᱲᱮᱢ ᱵᱩᱡᱷᱟᱹᱣᱮᱭᱟ ᱤᱝᱨᱮᱡᱤ ᱛᱮ ᱥᱮ ᱵᱟᱝᱞᱟ ᱛᱮ ᱥᱮ ᱦᱤᱱᱫᱤ ᱛᱮ, ᱱᱚᱜᱼᱚ ᱱᱚᱣᱟ ᱠᱚᱫᱚ ᱠᱚ ᱢᱮᱛᱟᱜᱼᱟ ᱵᱷᱟᱥᱟᱭ ᱵᱷᱟᱥᱟ ᱠᱮ ᱚᱛᱤᱠᱨᱚᱢ ᱠᱚᱨᱮ, ᱦᱮᱸ ᱥᱮ? ᱢᱤᱫᱴᱟᱝ ᱵᱷᱟᱥᱟ ᱟᱨ ᱢᱤᱫᱴᱟᱝ ᱵᱷᱟᱥᱟᱭ ᱛᱟᱲᱟᱢ ᱯᱟᱨᱚᱢ ᱫᱟᱭ᱾ ᱟᱫᱚ ᱱᱚᱜᱼᱚ ᱱᱚᱣᱟ ᱡᱟᱭᱜᱟ ᱠᱷᱚᱱᱟᱜ ᱜᱤᱧ ᱞᱟᱹᱭ ᱞᱮᱫᱟ, ᱱᱚᱜᱼᱚᱭ ᱡᱮ ᱡᱟᱦᱟᱸ ᱛᱤᱱᱟᱹᱜ ᱚᱞᱪᱤᱠᱤ ᱨᱮᱱᱟᱜ ᱵᱳᱭ ᱠᱚᱵᱚᱱ ᱯᱟᱲᱦᱟᱣ ᱠᱮᱫᱟ, ᱯᱷᱤᱞᱳᱡᱚᱯᱷᱤ ᱦᱩᱭᱩᱜ, ᱯᱚᱞᱤᱴᱤᱠᱟᱞ ᱥᱟᱭᱮᱱᱥ ᱦᱩᱭᱩᱜ, ᱟᱨ ᱦᱤᱥᱴᱨᱤ ᱦᱩᱭᱩᱜ, ᱥᱮ ᱟᱨ ᱡᱟᱦᱟᱱᱟᱜ ᱥᱟᱵᱡᱮᱠᱴ ᱜᱮ ᱦᱩᱭᱩᱜ, ᱡᱚᱠᱷᱚᱱ ᱜᱮ ᱱᱮᱴ ᱨᱮ ᱪᱟᱞᱟᱜ ᱠᱟᱱᱟ ᱵᱚᱱ, ᱱᱮᱴ ᱮᱠᱡᱟᱢ, ᱩᱱ ᱫᱚ ᱠᱤᱱᱛᱩ ᱱᱚᱣᱟ ᱢᱟᱱᱮ ᱥᱟᱱᱛᱟᱞᱤ ᱵᱷᱟᱥᱟ ᱦᱚᱸᱭ ᱚᱛᱤᱠᱨᱚᱢ ᱫᱟᱭ ᱟᱨ ᱚᱞᱪᱤᱠᱤ ᱦᱚᱸ ᱚᱛᱤᱠᱨᱚᱢ ᱫᱟᱭ, ᱦᱮᱸ, ᱢᱟᱱᱮ ᱛᱟᱲᱟᱢ ᱯᱟᱨᱚᱢ ᱮᱫᱟᱭ᱾ ᱱᱚᱜᱼᱚ ᱱᱚᱣᱟ ᱠᱟᱛᱷᱟ ᱜᱮ ᱤᱧᱟᱹᱜ ᱥᱟᱵ ᱨᱟᱠᱟᱵ ᱨᱮᱱᱟᱜ ᱛᱟᱦᱮᱸ ᱠᱟᱱᱟ᱾ ᱛᱚ ᱱᱚᱣᱟ ᱥᱟᱵ ᱨᱟᱠᱟᱵ ᱛᱮ ᱚᱱᱮᱧ ᱞᱟᱹᱭ ᱠᱮᱫ, ᱵᱟᱹᱵᱩ ᱢᱟᱹᱭ ᱛᱟᱠᱚ ᱠᱚ ᱟᱜᱷᱟᱛ ᱞᱮᱱᱟ ᱥᱟᱱᱛᱟᱞᱤ ᱢᱤᱰᱤᱭᱟᱢ ᱨᱮᱱ᱾ ᱟᱨᱦᱚᱸᱧ ᱞᱟᱹᱭᱫᱟ, ᱩᱱᱠᱩ ᱥᱟᱢᱟᱝ ᱨᱮ ᱢᱟ ᱤᱠᱟᱹᱧ ᱠᱷᱚᱡ ᱟᱠᱟᱫ ᱜᱮ, ᱥᱚᱨᱤᱧ ᱠᱷᱚᱡ ᱟᱠᱟᱫ ᱜᱮᱭᱟ᱾ ᱥᱚᱨᱤ, ᱢᱟᱱᱮ ᱚᱱᱟ ᱦᱚᱸᱠᱚ ᱵᱟᱛᱟᱣ ᱟᱠᱟᱫᱟ, ᱡᱮ ᱜᱚᱢᱠᱮ ᱱᱚᱝᱠᱟ ᱱᱚᱣᱟ ᱫᱚ ᱵᱟᱲᱟᱭ ᱵᱟᱝ ᱛᱟᱦᱮᱸ ᱠᱟᱱ ᱛᱟᱞᱮᱭᱟ, ᱟᱢᱟᱜ ᱱᱚᱝᱠᱟᱱ ᱩᱫᱽᱫᱮᱥᱥᱚ ᱛᱟᱦᱮᱸ ᱠᱟᱱᱟ᱾ ᱢᱟᱨᱟᱝ ᱠᱚ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱛᱮᱦᱮᱧ ᱫᱚ ᱢᱟᱹᱭ ᱵᱟᱹᱵᱩ ᱛᱟᱠᱚ ᱴᱷᱮᱱ ᱠᱷᱚᱱ, ᱢᱮᱱᱫᱚ ᱥᱟᱱᱛᱟᱞᱤ ᱢᱤᱰᱤᱭᱟᱢ ᱢᱟᱹᱭ ᱵᱟᱹᱵᱩ ᱛᱟᱠᱚ ᱴᱷᱮᱱ ᱠᱷᱚᱱ ᱤᱠᱟᱹᱧ ᱠᱷᱚᱡ ᱟᱠᱟᱫᱟ᱾ ᱥᱚᱨᱤ ᱞᱟᱹᱭ ᱟᱠᱟᱫᱟᱹᱧ᱾ ᱛᱚ ᱱᱚᱣᱟ ᱫᱚ ᱫᱤᱥᱚᱢ ᱦᱚᱲᱤᱧ ᱵᱟᱰᱟᱭ ᱦᱚᱪᱚᱭᱮᱫ ᱯᱮᱭᱟ, ᱠᱟᱨᱚᱱ ᱤᱧᱟᱹᱜ ᱵᱷᱤᱰᱤᱭᱳ ᱛᱟᱞᱟᱛᱮ ᱩᱱᱠᱩ ᱰᱷᱮᱨ ᱟᱜᱷᱟᱛ ᱠᱚ ᱧᱟᱢ ᱞᱮᱫᱟ᱾ ᱱᱚᱣᱟ ᱠᱷᱟᱹᱛᱤᱨ ᱜᱮ ᱤᱠᱟᱹ ᱦᱟᱛᱟᱣ ᱠᱟᱹᱫᱟᱹᱧ, ᱤᱠᱟᱹᱧ ᱠᱷᱚᱡ ᱟᱠᱟᱫᱟ᱾ ᱦᱮᱸ, ᱩᱱᱠᱩᱣᱟᱜ ᱥᱮᱱᱴᱤᱢᱮᱱᱴ ᱨᱮ ᱡᱮᱦᱮᱛᱩ ᱟᱜᱷᱟᱛᱮ ᱧᱟᱢ ᱟᱠᱟᱫᱟ, ᱠᱟᱨᱚᱱ ᱵᱷᱤᱰᱤᱭᱳᱧ ᱠᱷᱟᱴᱚ ᱞᱮᱫ ᱛᱮ, ᱥᱚᱢᱚᱭᱤᱧ ᱠᱷᱟᱴᱚ ᱞᱮᱫ ᱛᱮ ᱟᱹᱰᱤᱜᱟᱱ ᱠᱟᱛᱷᱟ ᱚᱸᱰᱮ ᱵᱟᱹᱧ ᱥᱟᱵ ᱨᱟᱠᱟᱵ ᱫᱟᱲᱮ ᱟᱠᱟᱫ ᱛᱟᱦᱮᱱ᱾ ᱦᱮᱸ, ᱛᱚ ᱵᱤᱡᱚᱭ ᱢᱩᱨᱢᱩ ᱥᱟᱱᱛᱟᱞᱤ ᱢᱤᱰᱤᱭᱟᱢ ᱯᱚᱞᱤᱴᱤᱠᱟᱞ ᱥᱟᱭᱮᱱᱥ ᱛᱮ ᱵᱤᱡᱚᱭ ᱢᱩᱨᱢᱩ ᱱᱮᱴ ᱮ ᱠᱳᱣᱟᱞᱤᱯᱷᱟᱭ ᱞᱮᱫᱼᱟ᱾ ᱟᱨ ᱚᱱᱟ ᱵᱟᱵᱚᱛ ᱜᱮ ᱟᱹᱰᱤ ᱦᱚᱲ ᱟᱭᱢᱟ ᱠᱟᱛᱷᱟ ᱠᱚ ᱨᱚᱲ ᱞᱮᱫᱼᱟ᱾ ᱚᱱᱟᱨᱮ ᱢᱤᱫ ᱵᱟᱨ ᱵᱷᱩᱞ ᱛᱟᱦᱮᱸ ᱠᱟᱱᱟ, JRF ᱮ ᱧᱟᱢ ᱟᱠᱟᱫᱟ᱾ ᱟᱨ ᱩᱱᱤᱭᱟᱜ ᱡᱟᱦᱟᱸ ᱧᱩᱛᱩᱢ ᱧᱟᱢ ᱨᱮᱱᱟᱜ, ᱠᱨᱮᱰᱤᱴ ᱧᱟᱢ ᱨᱮᱱᱟᱜ, ᱚᱱᱟ ᱠᱨᱮᱰᱤᱴ ᱫᱚ ᱮᱴᱟᱜ ᱦᱚᱲ ᱠᱚ ᱦᱟᱛᱟᱣᱮᱫ ᱛᱟᱦᱮᱱ᱾ ᱢᱟᱱᱮ ᱩᱱᱤ ᱰᱷᱮᱨ ᱵᱟᱝ ᱮᱢ ᱠᱟᱛᱮ ᱟᱠᱚᱣᱟᱜ ᱧᱩᱛᱩᱢ ᱰᱷᱮᱨ ᱠᱚ ᱥᱟᱵ ᱨᱟᱠᱟᱵᱮᱫ ᱛᱟᱦᱮᱱ᱾ ᱱᱚᱣᱟ ᱢᱤᱫᱴᱤᱡ ᱟᱴᱚᱠ ᱫᱟᱨᱟᱢ ᱨᱮᱱᱟᱜ᱾ ᱟᱨ ᱡᱟᱦᱟᱸ ᱠᱟᱛᱷᱟ ᱠᱚᱠᱚ ᱞᱟᱹᱭ ᱞᱮᱫᱼᱟ, ᱱᱩᱱᱟᱹᱜ ᱴᱟᱠᱟ, ᱩᱱᱟᱹᱜ ᱴᱟᱠᱟᱭ ᱧᱟᱢᱟ, ᱦᱮᱸ ᱥᱮ, ᱱᱚᱣᱟ ᱦᱚᱸ ᱚᱱᱟ ᱵᱷᱤᱰᱤᱭᱳ ᱛᱟᱞᱟᱛᱮ ᱤᱧᱟᱹᱜ ᱞᱟᱹᱭ ᱨᱮᱱᱟᱜ ᱛᱟᱦᱮᱸ ᱠᱟᱱᱟ ᱡᱮ ᱚᱱᱟ 3 ᱵᱚᱪᱷᱚᱨ ᱛᱟᱞᱟᱛᱮ, ᱢᱟᱱᱮ, ᱪᱮᱫ ᱞᱮᱠᱟᱨᱮ ᱴᱟᱠᱟᱭ ᱧᱟᱢᱟ, ᱪᱮᱫ ᱞᱮᱠᱟᱨᱮ ᱵᱟᱭ ᱧᱟᱢᱟ, ᱱᱚᱣᱟ ᱢᱤᱫᱴᱤᱡ ᱞᱟᱹᱭ ᱯᱟᱥᱱᱟᱣ ᱛᱟᱦᱮᱸ ᱠᱟᱱ ᱛᱤᱧᱟᱹ᱾ ᱛᱚ ᱱᱚᱣᱟ ᱠᱚ ᱞᱟᱹᱭ ᱯᱟᱥᱱᱟᱣ ᱥᱟᱶ ᱥᱟᱶᱛᱮ ᱡᱮᱦᱮᱛᱩ ᱵᱟᱹᱧ ᱵᱟᱪᱷᱟᱣ ᱵᱷᱤᱱᱟᱹ ᱞᱮᱫ ᱠᱚᱣᱟ, ᱱᱚᱣᱟ ᱫᱚ ᱥᱴᱩᱰᱮᱱᱴ ᱞᱟᱹᱜᱤᱫ ᱛᱮᱱᱟᱜ ᱵᱷᱤᱰᱤᱭᱳ ᱫᱚ ᱵᱟᱝ ᱠᱟᱱᱟ, ᱚᱱᱟ ᱠᱷᱟᱹᱛᱤᱨ ᱩᱱᱠᱩ ᱦᱚᱸ ᱵᱟᱠᱚ ᱵᱩᱡᱽ ᱫᱟᱲᱮᱭᱟᱜ ᱛᱟᱦᱮᱱ, ᱟᱹᱰᱤ ᱡᱳᱨ ᱟᱜᱷᱟᱛ ᱠᱚ ᱧᱟᱢ ᱞᱮᱫᱟ᱾ ᱟᱨ ᱚᱱᱟᱛᱮ ᱩᱱᱠᱩ ᱛᱮᱦᱮᱧ ᱡᱩᱠᱛᱤ ᱛᱚᱨᱠᱚ ᱞᱮᱱᱟᱞᱮ, ᱩᱱᱠᱩ ᱠᱚ ᱞᱟᱹᱭᱮᱜᱼᱟ, "ᱜᱚᱢᱠᱮ, ᱟᱢ ᱱᱚᱣᱟ ᱯᱨᱚᱢᱟᱱ ᱢᱮ, ᱡᱮ ᱥᱟᱱᱛᱟᱞᱤ ᱢᱤᱰᱤᱭᱟᱢ ᱟᱨ ᱚᱞᱪᱤᱠᱤ ᱨᱮᱱᱟᱜ ᱚᱵᱚᱫᱟᱱ ᱪᱤᱠᱟᱹᱛᱮ ᱵᱟᱹᱱᱩᱜᱼᱟ ᱱᱚᱣᱟ ᱱᱮᱴ ᱮᱠᱡᱟᱢ ᱨᱮ᱾ ᱤᱧ ᱦᱚᱸ ᱡᱩᱠᱛᱤ ᱥᱮ ᱤᱧᱟᱹᱜ ᱡᱟᱦᱟᱸ ᱵᱟᱰᱟᱭ ᱚᱱᱟ ᱠᱚᱧ ᱞᱟᱹᱭ ᱠᱮᱫᱟ, ᱠᱤᱱᱛᱩ ᱩᱱᱠᱩ ᱚᱱᱟ ᱠᱚᱫᱚ ᱩᱱᱟᱹᱜᱴᱟ ᱵᱟᱠᱚ ᱦᱮᱸ ᱵᱟᱛᱟᱣ ᱟᱫᱟ᱾ ᱛᱚ ᱢᱮᱱ ᱫᱟᱠᱚ ᱱᱚᱣᱟ ᱯᱨᱚᱢᱟᱱ ᱮᱢ ᱦᱩᱭᱩᱜ ᱛᱟᱢᱟ, ᱪᱮᱫᱟᱜ ᱟᱢ ᱱᱚᱝᱠᱟᱢ ᱞᱟᱹᱭ ᱠᱮᱫᱟ, ᱢᱮᱱᱫᱚ ᱚᱵᱚᱫᱟᱱ ᱵᱟᱹᱱᱩᱜᱼᱟ᱾ ᱪᱤᱠᱟᱹᱛᱮ ᱚᱵᱚᱫᱟᱱ ᱵᱟᱹᱱᱩᱜᱼᱟ? ᱱᱚᱣᱟ ᱯᱨᱚᱢᱟᱱ ᱞᱟᱜᱟᱣ ᱢᱮᱭᱟ᱾ ᱡᱩᱫᱤ ᱵᱟᱢ ᱯᱨᱚᱢᱟᱱ ᱫᱟᱲᱮᱭᱟᱜᱼᱟ, ᱡᱮᱦᱮᱛᱩ ᱟᱜᱷᱟᱛᱮᱢ ᱮᱢ ᱠᱟᱫᱟ ᱥᱟᱱᱛᱟᱞᱤ ᱢᱤᱰᱤᱭᱟᱢ ᱪᱮᱛᱟᱱ, ᱚᱱᱟ ᱠᱷᱟᱹᱛᱤᱨ ᱟᱞᱮ ᱮᱠᱥᱮᱱ ᱞᱮ ᱦᱟᱛᱟᱣᱟ, ᱢᱟᱱᱮ ᱟᱞᱮ ᱥᱴᱮᱯ ᱞᱮ ᱦᱟᱛᱟᱣᱟ᱾ ᱟᱫᱚᱧ ᱢᱮᱱ ᱵᱟᱲᱟ ᱠᱮᱫ ᱜᱮᱭᱟ, ᱤᱧᱟᱹᱜ ᱡᱟᱦᱟᱸ ᱛᱤᱱᱟᱹᱜ ᱞᱟᱹᱭ ᱨᱮᱱᱟᱜ, ᱡᱟᱦᱟᱸ ᱛᱤᱱᱟᱹᱜ ᱡᱩᱠᱛᱤ ᱨᱮᱱᱟᱜ, ᱚᱱᱟ ᱠᱚᱫᱚᱧ ᱞᱟᱹᱭ ᱠᱮᱫᱟ, ᱱᱚᱣᱟ ᱯᱚᱭᱮᱱᱴ ᱠᱷᱚᱱᱟᱜ ᱤᱧ ᱞᱟᱹᱭ ᱠᱮᱫᱟ ᱱᱚᱝᱠᱟ ᱱᱚᱝᱠᱟ᱾ ᱮᱱᱛᱮ ᱨᱮᱦᱚᱸᱧ ᱞᱟᱹᱭᱟᱫ ᱠᱚᱣᱟ ᱡᱮ ᱡᱩᱫᱤ ᱯᱮ ᱢᱚᱱᱮᱭᱟ, ᱛᱟᱦᱚᱞᱮ ᱦᱟᱛᱟᱣ ᱛᱟᱵᱚᱱ ᱯᱮ ᱥᱴᱮᱯ ᱥᱮ ᱮᱠᱥᱮᱱ ᱦᱟᱛᱟᱣ ᱛᱟᱵᱚᱱ ᱯᱮ, ᱚᱱᱟ ᱫᱚ ᱚᱥᱩᱵᱤᱫᱷᱟ ᱫᱚ ᱵᱟᱝ ᱠᱟᱱᱟ᱾ ᱠᱟᱨᱚᱱ ᱤᱧ ᱫᱚ ᱟᱯᱮ ᱴᱟᱨᱜᱮᱴ ᱠᱟᱛᱮ, ᱟᱯᱮ ᱩᱫᱽᱫᱮᱥᱥᱚ ᱠᱟᱛᱮ, ᱟᱯᱮ ᱟᱹᱲᱤᱥ ᱟᱯᱮ ᱞᱟᱹᱜᱤᱫ ᱛᱮᱫᱚ ᱤᱧᱟᱹᱜ ᱵᱷᱤᱰᱤᱭᱳ ᱵᱮᱱᱟᱣ ᱨᱮᱱᱟᱜ ᱤᱪᱪᱷᱟᱹ ᱫᱚ ᱵᱟᱝ ᱛᱟᱦᱮᱸ ᱠᱟᱱᱟ, ᱟᱨ ᱩᱫᱽᱫᱮᱥᱥᱚ ᱦᱚᱸ ᱵᱟᱝ᱾ ᱦᱮᱸ, ᱱᱟᱥᱮᱱᱟᱜ ᱠᱟᱛᱷᱟ ᱵᱟᱹᱧ ᱥᱟᱵ ᱨᱟᱠᱟᱵ ᱠᱟᱫᱟ ᱡᱮ ᱟᱯᱮ ᱵᱟᱫ ᱠᱟᱛᱮ ᱱᱚᱣᱟ ᱵᱷᱤᱰᱤᱭᱳ ᱠᱟᱱᱟ, ᱱᱚᱣᱟ ᱜᱮ ᱢᱤᱫᱴᱟᱝ ᱤᱭᱟᱹ᱾ ᱛᱚ ᱞᱟᱥᱴ ᱨᱮ ᱞᱟᱹᱭ ᱠᱮᱫᱟᱭ ᱱᱚᱣᱟ ᱯᱨᱚᱢᱟᱱ ᱢᱮ, ᱢᱟᱱᱮ ᱞᱟᱹᱭ ᱠᱮᱫᱟ ᱠᱚ ᱱᱚᱣᱟ ᱯᱨᱚᱢᱟᱱ ᱢᱮ᱾ ᱤᱧ ᱦᱚᱸᱧ ᱪᱮᱥᱴᱟ ᱠᱮᱫᱟ ᱱᱚᱝᱠᱟ ᱡᱮ ᱤᱧ ᱛᱚ ᱵᱮᱝᱜᱚᱞᱤ ᱢᱤᱰᱤᱭᱟᱢ ᱨᱮᱱ ᱯᱟᱹᱴᱷᱩᱣᱟᱹ ᱠᱟᱹᱱᱟᱹᱧ, ᱥᱟᱯᱳᱡᱽ ᱤᱧ ᱥᱟᱱᱛᱟᱞᱤ ᱢᱤᱰᱤᱭᱟᱢ, ᱢᱟᱱᱮ ᱥᱟᱱᱛᱟᱞᱤ ᱵᱤᱥᱚᱭ ᱨᱮ ᱱᱮᱴ ᱤᱧ ᱮᱢ ᱠᱮᱫᱟ, ᱫᱩᱲᱩᱵ ᱮᱱᱟᱹᱧ, ᱠᱚᱨᱟᱣ ᱜᱟᱱᱚᱜᱼᱟ, ᱠᱳᱣᱟᱞᱤᱯᱷᱟᱭ ᱠᱤᱫᱟᱹᱧ NET, JRF, PhD, assistant professor, ᱱᱚᱣᱟ ᱡᱚᱛᱚ ᱨᱤᱧ ᱠᱳᱣᱟᱞᱤᱯᱷᱟᱭ ᱠᱮᱫᱟ, ᱠᱤᱱᱛᱩ ᱤᱧ ᱥᱟᱱᱛᱟᱞᱤ ᱛᱮ ᱯᱟᱲᱦᱟᱣ ᱜᱮ ᱵᱟᱹᱧ ᱯᱟᱲᱦᱟᱣ ᱠᱟᱱᱟ, ᱢᱟᱱᱮ ᱱᱚᱝᱠᱟ school, primary school, high school, college, university, ᱱᱚᱣᱟ ᱠᱚᱨᱮ ᱥᱟᱱᱛᱟᱞᱤ ᱵᱤᱥᱚᱭ ᱛᱮ ᱥᱮ ᱥᱟᱱᱛᱟᱞᱤ ᱰᱤᱯᱟᱨᱴᱢᱮᱱᱴ ᱨᱮ ᱯᱟᱲᱦᱟᱣ ᱜᱮ ᱵᱟᱹᱧ ᱯᱟᱲᱦᱟᱣ ᱠᱟᱱᱟ, ᱢᱮᱱᱠᱷᱟᱱ ᱤᱧᱟᱹᱜ ᱠᱳᱣᱟᱞᱤᱯᱷᱟᱭ ᱠᱤᱫᱟᱹᱧ᱾ ᱛᱚ ᱱᱚᱜᱼᱚ ᱱᱚᱣᱟ ᱯᱚᱭᱮᱱᱴ ᱥᱮ ᱱᱚᱜᱼᱚ ᱱᱚᱣᱟ ᱵᱮᱥ ᱠᱟᱛᱮ ᱜᱤᱧ ᱞᱟᱹᱭ ᱞᱮᱫᱟ ᱡᱮ ᱱᱚᱜᱼᱚᱭ ᱱᱮᱴ ᱠᱳᱣᱟᱞᱤᱯᱷᱟᱭ ᱨᱮᱫᱚ ᱱᱚᱣᱟ ᱥᱟᱱᱛᱟᱞᱤ ᱢᱤᱰᱤᱭᱟᱢ ᱨᱮᱱᱟᱜ ᱚᱱᱠᱟ ᱞᱮᱠᱟ ᱥᱮ ᱡᱟᱦᱟᱸᱭ ᱠᱚ ᱫᱟᱹᱵᱤᱭᱮᱫ ᱛᱟᱦᱮᱱᱟ ᱟᱨ ᱪᱮᱫ, ᱥᱳᱥᱟᱞ ᱢᱤᱰᱤᱭᱟ ᱨᱮ ᱡᱟᱦᱟᱸ ᱞᱮᱠᱟ ᱫᱟᱹᱵᱤ ᱨᱟᱠᱟᱵ ᱞᱮᱱᱟ, ᱱᱚᱣᱟ ᱚᱞ ᱪᱤᱠᱤ ᱟᱨ ᱱᱚᱣᱟ ᱥᱟᱱᱛᱟᱞᱤ ᱢᱤᱰᱤᱭᱟᱢ ᱨᱮᱱᱟᱜ ᱚᱱᱠᱟ ᱞᱮᱠᱟ ᱮᱱᱮᱢ ᱵᱟᱹᱱᱩᱜᱼᱟ, ᱱᱚᱣᱟᱧ ᱞᱟᱹᱭ ᱞᱮᱜᱼᱟ᱾ ᱢᱮᱱᱠᱷᱟᱱ ᱮᱠᱟᱞ ᱫᱚ ᱵᱟᱹᱧ ᱚᱥᱤᱠᱟᱹᱨ ᱟᱠᱟᱫᱟ, ᱠᱟᱨᱚᱱ ᱱᱚᱣᱟᱧ ᱞᱟᱹᱭ ᱟᱠᱟᱫᱟ, ᱩᱱᱤ ᱜᱤᱫᱟᱹᱨ ᱞᱮᱠᱟ ᱩᱫᱽᱜᱟᱹᱣ ᱧᱟᱢ ᱫᱚᱨᱠᱟᱨ᱾ ᱪᱮᱫᱟᱜ? ᱵᱟᱝᱞᱟ ᱵᱳᱭ, ᱤᱝᱨᱮᱡᱤ ᱵᱳᱭ, ᱦᱤᱱᱫᱤ ᱵᱳᱭ, ᱱᱚᱣᱟ ᱠᱚ ᱯᱟᱲᱦᱟᱣ ᱦᱩᱭᱩᱜᱼᱟ᱾ ᱛᱚ ᱜᱤᱫᱟᱹᱨ ᱠᱚ ᱞᱟᱹᱭ ᱠᱮᱫᱟ, "ᱦᱮᱸ, ᱟᱞᱮ ᱛᱚ ᱚᱱᱠᱟ ᱜᱮᱞᱮ ᱯᱟᱲᱦᱟᱜ ᱠᱟᱱᱟ᱾" ᱛᱚᱧ ᱢᱮᱱᱫᱟ, "ᱦᱮᱸ, ᱛᱟᱦᱚᱞᱮ ᱟᱹᱰᱤ ᱱᱟᱯᱟᱭ ᱠᱟᱛᱷᱟ ᱠᱟᱱᱟ, ᱦᱮᱸ ᱥᱮ ᱵᱟᱝ?" ᱛᱚ ᱱᱚᱜᱼᱚ ᱱᱚᱝᱠᱟᱱᱟᱜ ᱠᱟᱛᱷᱟ ᱜᱮ᱾ ᱟᱫᱚ ᱱᱚᱜᱼᱚ ᱱᱚᱸᱰᱮ ᱜᱮ ᱢᱤᱫᱴᱤᱡ, ᱪᱮᱫ ᱠᱚ ᱞᱟᱹᱭᱟ, ᱰᱟᱭᱟᱞᱮᱠᱴᱤᱠ, ᱢᱟᱱᱮ ᱫᱟᱱᱫᱤᱠ, ᱫᱚᱱᱫᱚ ᱨᱮᱱᱟᱜ ᱠᱟᱛᱷᱟ ᱫᱚ ᱛᱤᱸᱜᱩ ᱞᱮᱱ ᱜᱮᱭᱟ, ᱢᱟᱱᱮ ᱵᱩᱡᱽ ᱨᱟᱠᱟᱵ ᱨᱮ, ᱵᱩᱡᱽ ᱨᱟᱠᱟᱵ ᱨᱮ᱾ ᱪᱮᱫᱟᱜ? ᱩᱱᱤᱧ ᱞᱟᱹᱭ ᱠᱮᱫ, ᱤᱧ ᱥᱟᱱᱛᱟᱞᱤ ᱨᱮᱱ ᱪᱤᱞᱤ ᱜᱮ ᱵᱟᱝ ᱠᱟᱹᱱᱟᱹᱧ, ᱚᱛᱷᱚᱪᱚ ᱤᱧ ᱯᱚᱨᱤᱠᱠᱷᱟ ᱨᱤᱧ ᱫᱩᱲᱩᱵ ᱮᱱᱟ, ᱱᱮᱴ ᱯᱚᱨᱤᱠᱠᱷᱟ ᱨᱮ, ᱦᱮᱸᱥᱮ, ᱱᱮᱴ ᱠᱳᱣᱟᱞᱤᱯᱷᱟᱭ ᱠᱤᱫᱟᱹᱧ᱾ ᱱᱚᱜᱼᱚ ᱱᱚᱸᱰᱮ ᱜᱮ, ᱢᱟᱱᱮ, ᱛᱮᱢᱚᱱ ᱚᱵᱚᱫᱟᱱ ᱵᱟᱹᱱᱩᱜᱼᱟ᱾ ᱢᱟᱱᱮ, ᱤᱧ ᱫᱚ ᱥᱟᱱᱛᱟᱞᱤ ᱵᱤᱥᱚᱭ ᱨᱮᱱ ᱢᱟᱥᱴᱟᱨ ᱦᱚᱸ ᱵᱟᱠᱚ ᱯᱟᱲᱦᱟᱣ ᱠᱟᱫᱤᱧᱟ, ᱩᱱᱠᱩᱣᱟᱜ ᱥᱤᱞᱮᱵᱟᱥ, ᱢᱟᱱᱮ, ᱥᱤᱞᱮᱵᱟᱥ ᱫᱚ ᱵᱟᱹᱧ ᱢᱮᱱᱟ, ᱢᱟᱪᱮᱫ ᱵᱟᱠᱚ ᱯᱟᱲᱦᱟᱣ ᱠᱟᱫᱤᱧᱟ, ᱚᱱᱟ ᱥᱟᱨᱴᱤᱯᱷᱤᱠᱮᱴ ᱵᱟᱹᱱᱩᱜ ᱛᱤᱧᱟᱹ, ᱮᱱᱛᱮ ᱨᱮᱦᱚᱸ ᱤᱧ ᱫᱩᱲᱩᱵ ᱫᱟᱲᱮᱭᱟᱜ ᱟᱹᱧ, ᱯᱟᱥ ᱫᱟᱲᱮᱭᱟᱜ ᱟᱹᱧ᱾ ᱤᱧᱟᱹᱜ, ᱪᱮᱫ ᱤᱧ ᱞᱟᱹᱭᱟ, ᱚᱱᱟ ᱫᱚ ᱤᱧᱟᱹᱜ ᱠᱨᱮᱰᱤᱴ ᱦᱩᱭ ᱫᱟᱲᱮᱭᱟᱜᱼᱟ ᱚᱱᱟ, ᱡᱮ ᱤᱧ ᱥᱟᱱᱛᱟᱞᱤ ᱛᱮ ᱱᱮᱴ ᱤᱧ ᱯᱟᱥ ᱟᱠᱟᱫᱟ, ᱥᱟᱱᱛᱟᱞᱤ ᱛᱮ ᱱᱮᱴ ᱯᱞᱟᱥ GRF ᱤᱧ ᱯᱟᱥ ᱟᱠᱟᱫᱟ, ᱟᱨ ᱥᱟᱱᱛᱟᱞᱤ ᱛᱮ PhD ᱠᱚᱨᱟᱣ ᱨᱮᱱᱟᱜ ᱦᱚᱸ ᱠᱳᱣᱟᱞᱤᱴᱤ ᱦᱩᱭᱮᱱ ᱛᱤᱧᱟᱹ, ᱢᱮᱱᱠᱷᱟᱱ ᱤᱧ ᱫᱚ ᱥᱟᱱᱛᱟᱞᱤ ᱛᱮ ᱯᱟᱲᱦᱟᱣ ᱜᱮ ᱵᱟᱹᱧ ᱯᱟᱲᱦᱟᱣ ᱟᱠᱟᱱᱟ᱾ ᱢᱟᱱᱮ ᱥᱟᱱᱛᱟᱞᱤ ᱚᱱᱟ ᱥᱠᱩᱞ ᱠᱚᱞᱮᱡᱽ, ᱥᱟᱱᱛᱟᱞᱤ ᱵᱤᱥᱚᱭ ᱛᱮ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱵᱟᱹᱧ ᱯᱟᱲᱦᱟᱣ ᱟᱠᱟᱱᱟ᱾ ᱱᱚᱜᱼᱚ ᱱᱚᱣᱟ ᱯᱚᱭᱮᱱᱴ ᱠᱷᱚᱱᱟᱜ ᱜᱤᱧ ᱞᱟᱹᱭ ᱦᱚᱪᱚ ᱞᱮᱫᱼᱟ ᱡᱮ ᱚᱱᱠᱟ ᱵᱷᱟᱵᱽ ᱛᱮᱫᱚ ᱱᱚᱰᱮ ᱮᱱᱮᱢ ᱵᱟᱹᱱᱩᱜᱼᱟ ᱱᱮᱴ ᱨᱮ᱾ ᱟᱨ ᱢᱤᱫᱴᱤᱡ ᱤᱧ ᱧᱮᱞ ᱞᱮᱫᱼᱟ ᱱᱚᱝᱠᱟ ᱡᱮ ᱱᱚᱜᱼᱚᱭ ᱡᱮ ᱚᱞᱪᱤᱠᱤ ᱛᱮ ᱮᱛᱚᱦᱚᱵ ᱢᱟᱹᱭ ᱵᱟᱹᱵᱩ ᱛᱟᱠᱚ, ᱢᱟᱱᱮ ᱮᱠᱫᱚᱢ ᱯᱨᱟᱭᱢᱟᱨᱤ ᱠᱷᱚᱱ ᱥᱠᱩᱞ ᱠᱚᱞᱮᱡᱽ ᱯᱩᱨᱟᱹ ᱮᱠᱫᱚᱢ ᱚᱞᱪᱤᱠᱤ ᱛᱮᱜᱮ ᱵᱚᱱ ᱦᱟᱨᱟ ᱵᱩᱨᱩᱭᱮᱫ ᱠᱚᱣᱟ, ᱛᱚ ᱱᱩᱠᱩᱣᱟᱜ ᱧᱟᱢ ᱞᱟᱹᱠᱛᱤ ᱠᱟᱱᱟ ᱚᱞᱪᱤᱠᱤ ᱨᱮᱱᱟᱜ ᱠᱚᱥᱪᱮᱱ᱾ ᱛᱚ ᱚᱞᱪᱤᱠᱤ ᱛᱮ ᱠᱚᱥᱪᱮᱱ ᱵᱟᱝ ᱦᱮᱡ ᱟᱠᱟᱱ ᱠᱷᱟᱹᱛᱤᱨ ᱱᱚᱰᱮ ᱚᱱᱟᱜᱤᱧ ᱞᱟᱹᱭ ᱞᱮᱫᱟ ᱡᱮ ᱠᱤᱪᱷᱩ ᱦᱚᱲ ᱮᱠᱷᱮᱱ ᱚᱞᱪᱤᱠᱤ ᱞᱟᱹᱜᱤᱫ ᱛᱮᱜᱮ ᱠᱚ ᱜᱚᱨᱚᱵᱚᱜ ᱠᱟᱱ ᱛᱟᱦᱮᱱ, ᱦᱮᱸ ᱥᱮ, ᱚᱱᱟᱨᱮ ᱜᱚᱨᱚᱵᱽ ᱠᱚ ᱵᱩᱡᱽ ᱮᱫᱟ, ᱢᱮᱱᱠᱷᱟᱱ ᱱᱚᱰᱮ ᱢᱟ ᱚᱞᱪᱤᱠᱤ ᱨᱮᱱᱟᱜ ᱚᱱᱠᱟ ᱚᱵᱚᱫᱟᱱ ᱵᱟᱹᱱᱩᱜᱼᱟ, ᱡᱮᱦᱮᱛᱩ ᱚᱞᱪᱤᱠᱤ ᱛᱮ ᱠᱚᱥᱪᱮᱱ ᱯᱮᱯᱟᱨ ᱠᱚ ᱵᱟᱝ ᱦᱮᱡ ᱟᱠᱟᱱᱟ, ᱦᱮᱸ ᱥᱮ᱾ ᱱᱚᱜᱼᱚ ᱱᱚᱣᱟ ᱯᱚᱭᱮᱱᱴ ᱟᱣᱩᱴ ᱛᱟᱦᱮᱸ ᱠᱟᱱᱟ᱾ ᱟᱫᱚ ᱱᱩᱠᱩ ᱜᱤᱫᱟᱹᱨ ᱠᱚ ᱢᱮᱱᱫᱟ, ᱛᱟᱦᱚᱞᱮ ᱜᱚᱢᱠᱮ, ᱵᱟᱝᱞᱟ ᱢᱤᱰᱤᱭᱟᱢ ᱨᱮᱱ ᱜᱤᱫᱟᱹᱨ ᱦᱚᱸᱛᱚ ᱤᱝᱞᱤᱥ ᱛᱮᱜᱮ ᱠᱚᱥᱪᱮᱱ ᱠᱚ ᱧᱟᱢ ᱮᱫᱟ᱾ ᱦᱮᱸ, ᱧᱟᱢ ᱮᱫᱟ ᱠᱚ, ᱠᱤᱱᱛᱩ ᱱᱚᱰᱮ ᱚᱱᱟ ᱵᱟᱝᱞᱟ ᱢᱤᱰᱤᱭᱟᱢ ᱟᱨ ᱥᱟᱱᱛᱟᱞᱤ ᱢᱤᱰᱤᱭᱟᱢ ᱨᱮᱱᱟᱜ ᱛᱩᱞᱟᱹᱡᱚᱠᱷᱟ ᱦᱚᱸ ᱠᱟᱹᱴᱤᱡ ᱯᱷᱟᱨᱟᱠ ᱜᱮᱭᱟ᱾ ᱚᱸᱰᱮ ᱫᱚ ᱡᱚᱛᱚ ᱮᱵᱮᱞᱮᱵᱮᱞ ᱵᱳᱭ ᱢᱮᱱᱟᱜ ᱛᱟᱠᱚᱣᱟ, ᱤᱝᱞᱤᱥ, ᱢᱟᱱᱮ ᱵᱟᱝᱞᱟ ᱵᱳᱭ, ᱤᱝᱨᱮᱡᱤ ᱵᱳᱭ, ᱡᱚᱛᱷᱟᱛ ᱵᱷᱟᱵᱽᱛᱮ ᱥᱤᱞᱮᱵᱟᱥ ᱠᱚ ᱥᱟᱹᱛ ᱮᱫᱟ, ᱢᱟᱪᱮᱫ ᱥᱮ ᱴᱤᱪᱟᱨ ᱢᱮᱱᱟᱜ ᱠᱚᱣᱟ, ᱠᱞᱟᱥ ᱦᱩᱭᱩᱜ ᱠᱟᱱᱟ ᱴᱷᱤᱠ ᱴᱷᱟᱠ᱾ ᱠᱤᱱᱛᱩ ᱱᱚᱜᱼᱚ ᱱᱚᱝᱠᱟᱱ ᱢᱟᱱᱮ ᱮᱴᱠᱮᱴᱚᱬᱮ ᱠᱷᱚᱱᱟᱜ ᱡᱚᱠᱷᱚᱱ ᱵᱤᱡᱚᱭ ᱵᱟᱹᱵᱩ ᱱᱚᱝᱠᱟ ᱠᱳᱣᱟᱞᱤᱯᱷᱟᱭ ᱠᱮᱫᱟᱭ, ᱱᱚᱣᱟ ᱜᱮ ᱩᱫᱽᱜᱟᱹᱣ ᱨᱮᱱᱟᱜ ᱠᱟᱛᱷᱟᱧ ᱨᱚᱲ ᱞᱮᱫᱼᱟ ᱡᱮ ᱱᱚᱝᱠᱟ ᱜᱮ ᱠᱳᱣᱟᱞᱤᱯᱷᱟᱭ ᱛᱟᱵᱚᱱ ᱯᱮ᱾ ᱦᱮᱸ, ᱚᱠᱟᱨᱮ ᱠᱳᱣᱟᱞᱤᱯᱷᱟᱭ ᱠᱟᱱᱟᱭ ᱩᱱᱤ ᱫᱚ ᱚᱱᱟ ᱥᱩᱫᱷᱩ ᱚᱞᱪᱤᱠᱤ ᱵᱳᱭ ᱨᱮᱫᱚ ᱟᱴᱚᱠ ᱵᱟᱭ ᱛᱟᱦᱮᱸ ᱠᱟᱱᱟ, ᱮᱴᱟᱜ ᱵᱳᱭ ᱠᱚᱦᱚᱸᱭ ᱯᱟᱲᱦᱟᱣ ᱠᱟᱫᱟ᱾ ᱱᱚᱣᱟ ᱜᱮ ᱤᱧᱟᱹᱜ ᱡᱚᱥ ᱫᱚ ᱛᱟᱦᱮᱸ ᱠᱟᱱᱟ ᱞᱟᱹᱭ ᱨᱮᱱᱟᱜ᱾ ᱚᱞᱪᱤᱠᱤ ᱥᱟᱶᱛᱮ ᱤᱧᱟᱹᱜ ᱡᱳᱨ ᱮᱢ ᱨᱮᱱᱟᱜ ᱫᱚᱨᱠᱟᱨ ᱛᱟᱦᱮᱸ ᱠᱟᱱᱟ ᱵᱟᱝᱞᱟ ᱢᱟᱱᱮ ᱡᱳᱨᱤᱧ ᱮᱢ ᱠᱟᱫᱟ ᱵᱟᱝᱞᱟ, ᱤᱝᱨᱮᱡᱤ, ᱦᱤᱱᱫᱤ᱾ ᱟᱨ ᱱᱚᱜᱼᱚ ᱱᱚᱣᱟ ᱫᱚ ᱪᱮᱫᱟᱜ ᱱᱚᱝᱠᱟᱧ ᱨᱚᱲ ᱞᱮᱜᱼᱟ, ᱡᱮ ᱱᱚᱣᱟ ᱤᱧ ᱦᱚᱸᱛᱚᱧ ᱯᱟᱲᱦᱟᱣ ᱟᱠᱟᱫ ᱠᱚᱣᱟ 3 ᱵᱚᱪᱷᱚᱨ, ᱛᱚ ᱱᱚᱣᱟ 3 ᱵᱚᱪᱷᱚᱨ ᱯᱟᱲᱦᱟᱣ ᱨᱤᱧ ᱧᱮᱞ ᱟᱠᱟᱫᱟ ᱱᱚᱣᱟ ᱢᱤᱰᱤᱭᱟᱢ ᱨᱮᱫᱚ ᱮᱴᱟᱜ ᱪᱮᱛᱟᱱ ᱨᱮᱫᱚ ᱩᱱᱟᱹᱜ ᱡᱳᱨ ᱵᱟᱹᱱᱩᱜᱼᱟ᱾ ᱡᱩᱫᱤᱭᱳ ᱟᱞᱮ ᱴᱤᱪᱟᱨ ᱠᱚᱫᱚ ᱞᱮ ᱢᱮᱛᱟ ᱠᱚᱜᱮᱭᱟ, ᱵᱟᱝᱞᱟ ᱵᱳᱭ ᱯᱟᱲᱦᱟᱜ ᱯᱮ, ᱤᱝᱨᱮᱡᱤ ᱵᱳᱭ ᱯᱟᱲᱦᱟᱜ ᱯᱮ, ᱮᱵᱚᱝ ᱵᱟᱝᱞᱟ ᱢᱤᱰᱤᱭᱟᱢ, ᱤᱝᱨᱮᱡᱤ ᱢᱤᱰᱤᱭᱟᱢ ᱨᱮᱱ ᱜᱤᱫᱟᱹᱨ ᱠᱚ ᱥᱚᱸᱜᱮ ᱛᱟᱯᱟᱢ, ᱢᱟᱱᱮ ᱠᱚᱢᱯᱤᱴᱤᱥᱮᱱ ᱨᱮ ᱟᱬᱜᱚ ᱠᱟᱛᱮ ᱡᱤᱛᱠᱟᱹᱨᱚᱜ ᱦᱩᱭᱩᱜᱼᱟ, ᱢᱟᱱᱮ ᱱᱚᱝᱠᱟ ᱥᱟᱠᱥᱮᱥᱚᱜ ᱦᱩᱭᱩᱜᱼᱟ, ᱛᱚᱵᱮ ᱟᱹᱱᱤᱡ ᱜᱮ ᱟᱵᱚ ᱡᱳᱨ ᱥᱟᱺᱦᱤᱡ ᱵᱚᱱ ᱢᱮᱱ ᱫᱟᱲᱮᱭᱟᱜᱼᱟ᱾ ᱦᱮᱸ, ᱱᱚᱝᱠᱟᱱ ᱠᱟᱛᱷᱟ ᱠᱟᱱᱟ᱾ ᱛᱚ ᱢᱤᱫᱴᱟᱝ ᱢᱚᱛᱚ ᱨᱮ, ᱚᱱᱟᱜᱮ ᱤᱧᱟᱹᱜ ᱠᱟᱛᱷᱟ ᱫᱚ, ᱡᱚᱛᱚ ᱨᱮ ᱡᱳᱨ ᱮᱢᱟᱜ᱾ ᱠᱤᱱᱛᱩ ᱢᱤᱰᱤᱭᱟᱢ ᱨᱮ ᱧᱮᱞ ᱦᱩᱭ ᱠᱟᱱᱟ ᱡᱮ ᱮᱴᱟᱜᱟᱜ ᱨᱮᱫᱚ ᱡᱳᱨ ᱵᱟᱠᱚ ᱮᱢᱟᱜ ᱜᱮᱭᱟ᱾ ᱮᱢᱚᱱ ᱪᱮᱫ ᱟᱵᱚ ᱥᱚᱝᱜᱚᱴᱷᱚᱱ ᱨᱮᱱᱟᱜ ᱠᱟᱛᱷᱟᱧ ᱞᱟᱹᱭ ᱞᱮᱫ ᱜᱮᱭᱟ᱾ ᱦᱮᱸ, ᱥᱚᱝᱜᱚᱴᱷᱚᱱ ᱨᱮ ᱱᱚᱝᱠᱟ ᱜᱮ, ᱢᱟᱱᱮ, ᱚᱞᱪᱤᱠᱤ ᱪᱮᱛᱟᱱ ᱜᱮ ᱡᱳᱨ ᱠᱚ ᱮᱢ ᱜᱮᱭᱟ ᱠᱚ, ᱦᱮᱸ ᱥᱮ᱾ ᱛᱚ ᱪᱮᱫᱟᱜ ᱡᱳᱨ ᱠᱚ ᱮᱢᱟ, ᱚᱱᱟ ᱨᱮᱱᱟᱜ ᱦᱚᱸ ᱠᱟᱨᱚᱱ ᱢᱮᱱᱟᱜᱼᱟ᱾ ᱠᱟᱨᱚᱱ ᱚᱞᱪᱤᱠᱤ ᱫᱚ ᱟᱵᱚᱣᱟᱜ ᱠᱟᱱᱟ, ᱮᱴᱟᱜᱟᱜ ᱫᱚ ᱟᱵᱚᱣᱟᱜ ᱵᱟᱝ ᱠᱟᱱᱟ᱾ ᱛᱚ ᱱᱚᱜᱼᱚ ᱱᱚᱣᱟ ᱯᱚᱭᱮᱱᱴ ᱠᱷᱚᱱᱟᱜ ᱜᱮ ᱤᱧᱟᱹᱜ ᱨᱚᱲ ᱨᱟᱠᱟᱵ ᱨᱮᱱᱟᱜ ᱫᱚ ᱛᱟᱦᱮᱸ ᱠᱟᱱᱟ᱾ ᱢᱟᱱᱮ, ᱡᱮᱦᱮᱛᱩ ᱮᱴᱟᱜᱟᱜ ᱠᱟᱱᱟ ᱚᱱᱟ ᱠᱚᱫᱚ, ᱵᱟᱝᱞᱟ ᱞᱤᱯᱤ ᱟᱵᱚᱣᱟᱜ ᱵᱟᱝ ᱠᱟᱱᱟ, ᱤᱝᱨᱮᱡᱤ ᱞᱤᱯᱤ ᱟᱵᱚᱣᱟᱜ ᱵᱟᱝ ᱠᱟᱱᱟ, ᱥᱮ ᱢᱟᱱᱮ ᱡᱟᱦᱟᱸ ᱟᱵᱚᱣᱟᱜ ᱠᱟᱱᱟ ᱚᱱᱟ ᱨᱮᱜᱮ ᱛᱟᱦᱮᱱ, ᱚᱱᱟ ᱪᱮᱛᱟᱱ ᱜᱮ ᱰᱷᱮᱨ ᱡᱳᱨ ᱠᱚ ᱮᱢᱟᱜ ᱠᱟᱱ ᱛᱟᱦᱮᱱ ᱦᱚᱛᱮᱡ ᱛᱮᱜᱮ ᱱᱚᱣᱟ ᱠᱟᱛᱷᱟ ᱠᱚᱧ ᱨᱚᱲ ᱞᱮᱜᱼᱟ᱾ ᱛᱚ ᱱᱚᱣᱟ ᱨᱚᱲ ᱨᱚᱲ ᱛᱮ ᱜᱤᱫᱟᱹᱨ ᱟᱜᱷᱟᱛ ᱠᱚ ᱧᱟᱢ ᱞᱮᱫᱟ, ᱥᱟᱱᱛᱟᱞᱤ ᱢᱤᱰᱤᱭᱟᱢ ᱨᱮᱱ ᱜᱤᱫᱟᱹᱨ, ᱮᱵᱚᱝ ᱢᱤᱰᱤᱭᱟᱢ ᱦᱚᱸ ᱟᱜᱷᱟᱛᱮ ᱧᱟᱢ ᱟᱠᱟᱫᱟ, ᱟᱨ ᱩᱱᱠᱩ ᱨᱮᱱ ᱟᱭᱳ ᱵᱟᱵᱟ ᱛᱟᱠᱚ, ᱜᱟᱨᱡᱮᱱ ᱠᱚ ᱟᱜᱷᱟᱛ ᱠᱚ ᱧᱟᱢ ᱟᱠᱟᱫ ᱛᱮ ᱤᱠᱟᱹᱧ ᱠᱷᱚᱡ ᱟᱠᱟᱫᱟ ᱜᱤᱫᱟᱹᱨ ᱴᱷᱮᱱ᱾ ᱟᱨ ᱚᱱᱟᱜᱮ ᱟᱵᱚ ᱡᱚᱛᱚ ᱦᱚᱲᱤᱧ ᱞᱟᱹᱭ ᱯᱟᱥᱱᱟᱣ ᱟᱯᱮ ᱠᱟᱱ ᱛᱟᱵᱚᱱᱟ᱾ ᱥᱚᱝᱜᱚᱴᱷᱚᱱ ᱨᱮᱱᱟᱜ ᱮᱱᱮᱢ ᱢᱮᱱᱟᱜᱼᱟ, ᱚᱞᱪᱤᱠᱤ ᱨᱮᱱᱟᱜ ᱦᱚᱸ ᱮᱱᱮᱢ ᱢᱮᱱᱟᱜᱼᱟ, ᱥᱟᱱᱛᱟᱞᱤ ᱢᱤᱰᱤᱭᱟᱢ ᱨᱮᱱᱟᱜ ᱦᱚᱸ ᱮᱱᱮᱢ ᱢᱮᱱᱟᱜᱼᱟ᱾ ᱚᱠᱟ ᱦᱚᱸ ᱚᱥᱤᱠᱟᱹᱨ ᱫᱚ ᱵᱟᱹᱧ ᱚᱥᱤᱠᱟᱹᱨ ᱟᱠᱟᱫ ᱛᱟᱦᱮᱸᱫ᱾ ᱦᱮᱸ, ᱱᱤᱛᱚᱜ ᱤᱧ ᱞᱟᱹᱭ ᱞᱮᱜ ᱟᱹᱧ ᱤᱧᱟᱹᱜ ᱠᱤᱪᱷᱩ ᱯᱚᱭᱮᱱᱴ ᱠᱷᱚᱱᱟᱜ ᱡᱮ ᱱᱚᱣᱟ ᱠᱚᱨᱮᱱᱟᱜ ᱫᱚ ᱚᱱᱠᱟ ᱯᱚᱭᱮᱱᱴ ᱵᱟᱹᱱᱩᱜᱼᱟ᱾ ᱢᱟᱱᱮ ᱦᱩᱭᱩᱜ ᱠᱟᱱᱟ ᱱᱚᱝᱠᱟ, ᱢᱤᱫᱴᱟᱝ ᱵᱷᱟᱥᱟ ᱵᱷᱟᱥᱟᱭ ᱚᱛᱤᱠᱨᱚᱢᱮᱭᱟᱭ᱾ ᱦᱮᱸ, ᱡᱚᱠᱷᱚᱱ ᱜᱮ ᱢᱤᱫᱴᱤᱡ ᱚᱱᱩᱵᱟᱫᱟᱢ ᱡᱟᱦᱟᱸ ᱡᱤᱱᱤᱥ, ᱢᱤᱫ ᱦᱚᱲ, ᱵᱟᱨᱭᱟ ᱜᱟᱛᱮ ᱠᱚᱲᱟ ᱥᱮ ᱵᱟᱨᱭᱟ ᱦᱚᱲ ᱟᱵᱚ ᱦᱚᱲ ᱦᱚᱲ ᱛᱮᱵᱚᱱ ᱨᱚᱲ ᱠᱟᱱᱟ, ᱚᱱᱟ ᱡᱩᱫᱤ ᱮᱴᱟᱜ ᱦᱚᱲᱮᱢ ᱵᱩᱡᱷᱟᱹᱣ ᱮᱭᱟ ᱤᱝᱨᱮᱡᱤ ᱛᱮ ᱥᱮ ᱵᱟᱝᱞᱟ ᱛᱮ ᱥᱮ ᱦᱤᱱᱫᱤ ᱛᱮ, ᱱᱚᱜᱼᱚ ᱱᱚᱣᱟ ᱠᱚᱫᱚ ᱠᱚ ᱢᱮᱛᱟᱜᱼᱟ ᱵᱷᱟᱥᱟᱭ ᱵᱷᱟᱥᱟ ᱠᱮ ᱚᱛᱤᱠᱨᱚᱢ ᱠᱚᱨᱮ, ᱦᱮᱸ ᱥᱮ᱾ ᱢᱤᱫᱴᱟᱝ ᱵᱷᱟᱥᱟ ᱟᱨ ᱢᱤᱫᱴᱟᱝ ᱵᱷᱟᱥᱟᱭ ᱛᱟᱲᱟᱢ ᱯᱟᱨᱚᱢ ᱫᱟᱭ᱾ ᱟᱫᱚ ᱱᱚᱜᱼᱚ ᱱᱚᱣᱟ ᱡᱟᱭᱜᱟ ᱠᱷᱚᱱᱟᱜ ᱜᱤᱧ ᱞᱟᱹᱭ ᱞᱮᱫᱟ, ᱱᱚᱜᱼᱚᱭ ᱡᱮ ᱡᱟᱦᱟᱸ ᱛᱤᱱᱟᱹᱜ ᱚᱞᱪᱤᱠᱤ ᱨᱮᱱᱟᱜ ᱵᱳᱭ ᱠᱚᱵᱚᱱ ᱯᱟᱲᱦᱟᱣ ᱠᱮᱫᱟ, ᱯᱷᱤᱞᱳᱡᱚᱯᱷᱤ ᱦᱩᱭᱩᱜ, ᱯᱚᱞᱤᱴᱤᱠᱮᱞ ᱥᱟᱭᱮᱱᱥ ᱦᱩᱭᱩᱜ, ᱟᱨ ᱦᱤᱥᱴᱨᱤ ᱦᱩᱭᱩᱜ, ᱥᱮ ᱟᱨ ᱡᱟᱦᱟᱱᱟᱜ ᱥᱟᱵᱡᱮᱠᱴ ᱜᱮ ᱦᱩᱭᱩᱜ, ᱡᱚᱠᱷᱚᱱ ᱜᱮ ᱱᱮᱴ ᱨᱮ ᱪᱟᱞᱟᱜ ᱠᱟᱱᱟ ᱵᱚᱱ, ᱱᱮᱴ ᱮᱠᱡᱟᱢ, ᱩᱱ ᱫᱚ ᱠᱤᱱᱛᱩ ᱱᱚᱣᱟ ᱢᱟᱱᱮ ᱥᱟᱱᱛᱟᱞᱤ ᱵᱷᱟᱥᱟ ᱦᱚᱸᱭ ᱚᱛᱤᱠᱨᱚᱢ ᱫᱟᱭ ᱟᱨ ᱚᱞᱪᱤᱠᱤ ᱦᱚᱸ ᱚᱛᱤᱠᱨᱚᱢ ᱫᱟᱭ, ᱦᱮᱸ, ᱢᱟᱱᱮ ᱛᱟᱲᱟᱢ ᱯᱟᱨᱚᱢ ᱮᱫᱟᱭ᱾ ᱱᱚᱜᱼᱚ ᱱᱚᱣᱟ ᱠᱟᱛᱷᱟ ᱜᱮ ᱤᱧᱟᱹᱜ ᱥᱟᱵ ᱨᱟᱠᱟᱵ ᱨᱮᱱᱟᱜ ᱛᱟᱦᱮᱸ ᱠᱟᱱᱟ᱾ ᱛᱚ ᱱᱚᱣᱟ ᱥᱟᱵ ᱨᱟᱠᱟᱵ ᱛᱮ ᱚᱱᱮᱧ ᱞᱟᱹᱭ ᱠᱮᱫ, ᱵᱟᱹᱵᱩ ᱢᱟᱹᱭ ᱛᱟᱠᱚ ᱠᱚ ᱟᱜᱷᱟᱛ ᱞᱮᱱᱟ ᱥᱟᱱᱛᱟᱞᱤ ᱢᱤᱰᱤᱭᱟᱢ ᱨᱮᱱ᱾ ᱟᱨᱦᱚᱸᱧ ᱞᱟᱹᱭᱫᱟ, ᱩᱱᱠᱩ ᱥᱟᱢᱟᱝ ᱨᱮᱢᱟ ᱤᱠᱟᱹᱧ ᱠᱷᱚᱡᱽ ᱟᱠᱟᱫ ᱜᱮ, ᱥᱚᱨᱤᱧ ᱠᱷᱚᱡᱽ ᱟᱠᱟᱫ ᱜᱮᱭᱟ᱾ ᱥᱚᱨᱤ, ᱢᱟᱱᱮ ᱚᱱᱟ ᱦᱚᱸᱠᱚ ᱵᱟᱛᱟᱣ ᱠᱟᱫᱟ, ᱡᱮ ᱜᱚᱢᱠᱮ ᱱᱚᱝᱠᱟ ᱱᱚᱣᱟ ᱛᱚ ᱵᱟᱲᱟᱭ ᱵᱟᱝ ᱛᱟᱦᱮᱸ ᱠᱟᱱ ᱛᱟᱞᱮᱭᱟ, ᱟᱢᱟᱜ ᱱᱚᱝᱠᱟᱱ ᱩᱫᱽᱫᱮᱥᱥᱚ ᱛᱟᱦᱮᱸ ᱠᱟᱱᱟ᱾ ᱢᱟᱱᱮ ᱜᱤᱫᱟᱹᱨ ᱠᱚ ᱨᱟᱹᱜᱤ ᱟᱹᱲᱤᱥ ᱟᱠᱚ ᱨᱮᱱᱟᱜ ᱫᱚ ᱪᱮᱫ ᱜᱮ ᱵᱟᱹᱱᱩᱜᱼᱟ, ᱟᱨ ᱚᱱᱟ ᱩᱫᱽᱫᱮᱥᱥᱚ ᱛᱮᱫᱚ ᱵᱷᱤᱰᱤᱭᱳ ᱵᱮᱱᱟᱣ ᱨᱮᱱᱟᱜ ᱦᱚᱸ ᱡᱚᱥ ᱫᱚ ᱵᱟᱝ ᱛᱟᱦᱮᱸ ᱠᱟᱱ ᱛᱤᱧᱟᱹ᱾ ᱤᱧᱟᱹᱜ ᱡᱚᱥ ᱛᱟᱦᱮᱸ ᱠᱟᱱᱟ ᱵᱷᱩᱞ ᱛᱚᱛᱛᱷᱚ ᱡᱟᱛᱮ ᱥᱚᱢᱟᱡᱽ ᱨᱮ ᱟᱞᱚ ᱯᱟᱥᱱᱟᱜ, ᱱᱚᱣᱟ ᱥᱳᱥᱟᱞ ᱢᱤᱰᱤᱭᱟ ᱨᱮ ᱟᱞᱚ ᱯᱟᱥᱱᱟᱜ, ᱚᱱᱟ ᱟᱴᱚᱠ ᱫᱟᱨᱟᱢ ᱜᱮ᱾ ᱛᱚ ᱱᱚᱣᱟ ᱟᱴᱚᱠ ᱫᱟᱨᱟᱢ ᱞᱟᱹᱜᱤᱫ ᱛᱮ ᱢᱤᱫᱴᱟᱝ ᱢᱟᱱᱮ ᱯᱚᱭᱮᱱᱴ ᱤᱧᱟᱹᱜ ᱯᱩᱪᱩᱡ ᱞᱮᱱᱟ, ᱡᱟᱦᱟᱸ ᱫᱚ ᱤᱧᱟᱹᱜ ᱞᱟᱹᱭ ᱫᱚᱨᱠᱟᱨ ᱛᱟᱦᱮᱸ ᱠᱟᱱᱟ ᱡᱮ ᱢᱟᱹᱭ ᱵᱟᱹᱵᱩ ᱛᱟᱠᱚ ᱟᱯᱮ ᱩᱫᱽᱫᱮᱥᱥᱚ ᱠᱟᱛᱮ ᱫᱚ ᱵᱟᱹᱧ ᱨᱚᱲ ᱟᱠᱟᱫᱟ, ᱟᱯᱮ ᱫᱚ ᱟᱜᱷᱟᱛ ᱟᱞᱚᱯᱮ ᱧᱟᱢ ᱛᱟᱵᱚᱱᱟ, ᱱᱚᱣᱟ ᱠᱟᱛᱷᱟ ᱵᱟᱹᱧ ᱨᱚᱲ ᱛᱚᱨᱟᱣᱟᱫ ᱛᱟᱦᱮᱱ᱾ ᱛᱚ ᱱᱚᱣᱟ ᱜᱮ ᱤᱧᱟᱹᱜ ᱵᱷᱩᱞ ᱛᱟᱦᱮᱸ ᱠᱟᱱᱟ ᱢᱟᱱᱮ ᱤᱧ ᱯᱟᱦᱴᱟ ᱥᱮᱫ ᱠᱷᱚᱱᱟᱜ ᱫᱚ᱾